ᱥᱟᱱᱟᱢ ᱠᱚᱜᱮ ᱡᱚᱦᱟᱨ᱾ ᱤᱧ ᱜᱮ ᱢᱚᱦᱮᱱᱫᱨᱚᱱᱟᱛᱷ ᱢᱟᱨᱰᱤ᱾ ᱪᱤᱠᱤ ᱯᱟᱹᱨᱥᱤ ᱨᱮ ᱟᱵᱚ ᱱᱤᱛᱚᱜ ᱟᱹᱰᱤ ᱛᱮᱫ ᱜᱮᱵᱚᱱ ᱛᱟᱭᱚᱢ ᱟᱠᱟᱱᱟ᱾ ᱪᱷᱟᱹᱛᱤᱠ ᱠᱚ ᱱᱤᱛᱚᱜ ᱫᱚ ᱧᱮᱞ ᱠᱚᱢᱟ, ᱪᱤᱠᱤ ᱯᱟᱹᱨᱥᱤ ᱨᱮ ᱟᱠᱚ ᱟᱠᱚᱣᱟᱜ ᱞᱮᱠᱟ ᱠᱚ ᱞᱟᱦᱟ ᱟᱠᱟᱱᱟ, ᱢᱮᱱᱠᱷᱟᱱ ᱟᱵᱚ ᱫᱚ ᱱᱤᱛᱚᱜ ᱟᱹᱰᱤ ᱛᱟᱭᱚᱢ ᱨᱮᱜᱮ ᱚᱲᱟᱜ ᱴᱩᱴᱤ ᱞᱮᱠᱟ ᱢᱮᱱᱟᱜ ᱟᱠᱟᱫ ᱵᱚᱱᱟ᱾ ᱚᱱᱟᱛᱤᱧ ᱢᱮᱱᱟ, ᱥᱟᱱᱟᱢ ᱚᱱᱛᱮᱜᱮ ᱚᱞ ᱪᱤᱠᱤ ᱞᱟᱦᱟ ᱫᱚ ᱟᱹᱰᱤ ᱡᱟᱹᱨᱩᱲ ᱠᱟᱱᱟ᱾ ᱫᱮᱞᱟ ᱛᱮᱦᱮᱧ ᱫᱚ ᱟᱵᱚ ᱤ ᱛᱮ ᱦᱟᱞᱟᱝ ᱨᱟᱠᱟᱵ ᱠᱮᱪᱮᱫ ᱟᱲᱟᱝ ᱵᱚᱱ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ ᱨᱮᱫᱚ᱾ ᱡᱟᱦᱟᱸᱭ ᱠᱚ ᱱᱚᱣᱟ ᱪᱮᱱᱮᱞ ᱨᱮᱵᱚᱱ ᱱᱟᱣᱟ ᱜᱮᱭᱟ, ᱵᱟᱵᱚᱱ ᱥᱟᱵᱥᱠᱨᱟᱭᱤᱵ ᱠᱟᱜᱼᱟ, ᱮᱱᱠᱷᱟᱱ ᱫᱚ ᱥᱟᱵᱥᱠᱨᱟᱭᱤᱵ ᱧᱚᱜ ᱠᱟᱜᱼᱟ ᱵᱚᱱ᱾ ᱥᱟᱵᱥᱠᱨᱟᱭᱤᱵ ᱞᱮᱠᱷᱟᱱ ᱨᱚᱠᱟ ᱵᱷᱤᱰᱤᱭᱳ ᱵᱚᱱ ᱧᱮᱞ ᱫᱟᱲᱮᱭᱟᱜᱼᱟ᱾ ᱫᱮᱞᱟ ᱮᱱᱠᱷᱟᱱ ᱱᱤᱛᱚᱜ ᱫᱚ ᱵᱷᱤᱰᱤᱭᱳ ᱥᱮᱫ ᱯᱟᱹᱨᱤ ᱵᱚᱱ ᱞᱟᱦᱟ ᱞᱮᱱ ᱜᱮ᱾ ᱤ, ᱤᱥ, ᱤᱥ᱾ ᱮ, ᱮᱦ, ᱮᱦ᱾ ᱮ, ᱮᱧ, ᱮᱧ᱾ ᱮ, ᱮᱨ, ᱮᱨ᱾ ᱤ, ᱚᱛ, ᱤᱛ᱾ ᱤ, ᱚᱜ, ᱤᱜ᱾ ᱤ, ᱚᱝ, ᱤᱝ᱾ ᱮ, ᱚᱞ, ᱮᱞ᱾ ᱮ, ᱟᱠ, ᱮᱠ᱾ ᱮ, ᱟᱡ, ᱮᱡ᱾ ᱮ, ᱟᱢ, ᱮᱢ᱾ ᱮ, ᱟᱣ, ᱮᱣ᱾ ᱮ, ᱳᱪ, ᱮᱪ᱾ ᱮ, ᱳᱫ, ᱮᱫ᱾ ᱮ, ᱳᱬ, ᱮᱬ᱾ ᱮ, ᱳᱭ, ᱮᱭ᱾ ᱤ, ᱮᱯ, ᱮᱯ᱾ ᱤ, ᱮᱰ, ᱤᱰ᱾ ᱤ, ᱮᱱ, ᱤᱱ᱾ ᱤ, ᱮᱲ, ᱤᱲ᱾ ᱤ ᱚᱴ, ᱤᱴ᱾ ᱤ ᱚᱯ, ᱤᱯ᱾ ᱤ ᱚ, ᱤᱣ᱾ ᱤ ᱚ, ᱤ᱾